ᱛᱚ ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱵᱟᱨᱭᱟ ᱱᱟᱣᱟ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱛᱚ ᱢᱩᱪᱟᱹᱫ ᱨᱮᱭᱟᱜ ᱡᱟᱦᱟᱸ ᱟᱯᱰᱮᱴ ᱫᱚ ᱱᱟᱦᱟᱜ ᱟᱹᱰᱤ ᱤᱱᱴᱟᱨᱮᱥᱴᱤᱝ ᱟᱯᱰᱮᱴ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱢᱤᱢᱤᱫᱴᱟᱝ ᱠᱟᱛᱮ ᱱᱟᱦᱟᱜ ᱤᱧ ᱞᱟᱹᱭ ᱟᱯᱮᱭᱟ᱾ ᱛᱚ ᱯᱩᱭᱞᱩ ᱟᱯᱰᱮᱴ ᱫᱚ ᱦᱩᱭᱩᱜ ᱠᱟᱱᱟ, ᱡᱟᱦᱟᱸᱭ ᱱᱟᱦᱟᱜ ᱤᱭᱩᱴᱤᱭᱩᱵᱽ ᱪᱮᱱᱮᱞ ᱠᱚᱯᱮ ᱠᱷᱩᱞᱟᱹᱣ ᱟᱠᱟᱫᱼᱟ, ᱩᱱᱠᱩ ᱡᱩᱫᱤ 500 ᱥᱟᱵᱥᱠᱨᱟᱭᱵᱟᱨ ᱠᱚ ᱦᱩᱭ ᱟᱠᱟᱱᱟ ᱟᱨ ᱯᱮᱭᱟ ᱵᱷᱤᱰᱤᱭᱳ ᱠᱚ ᱟᱯᱞᱳᱰ ᱟᱠᱟᱫᱼᱟ ᱯᱮ ᱵᱚᱸᱜᱟ ᱨᱮ, ᱚᱱᱟ ᱦᱚᱸ ᱯᱟᱵᱽᱞᱤᱠ ᱤᱭᱟᱹ ᱱᱟᱦᱟᱜ, ᱯᱟᱵᱽᱞᱤᱠ ᱠᱚ ᱧᱮᱞ ᱟᱠᱟᱫᱼᱟ, ᱯᱟᱵᱽᱞᱤᱠ ᱤᱭᱟᱹ ᱨᱮ, ᱛᱚ ᱩᱱᱠᱩ ᱞᱟᱹᱜᱤᱫ ᱛᱮ ᱟᱹᱰᱤ ᱱᱟᱯᱟᱭ ᱟᱯᱰᱮᱴ ᱤᱭᱩᱴᱤᱭᱩᱵ ᱮ ᱟᱹᱜᱩ ᱟᱠᱟᱫᱼᱟ᱾ ᱛᱚ ᱚᱱᱟ ᱟᱯᱰᱮᱴ ᱫᱚ ᱦᱩᱭᱩᱜ ᱠᱟᱱᱟ ᱪᱮᱱᱮᱞ ᱢᱮᱢᱵᱟᱨᱥᱤᱯ, ᱟᱨᱦᱚᱸ ᱢᱮᱱᱟᱜᱼᱟ ᱥᱩᱯᱟᱨ ᱪᱮᱴ, ᱥᱩᱯᱟᱨ thanks, ᱟᱨᱦᱚᱸ ᱤᱭᱩᱴᱤᱭᱩᱵ ᱱᱚᱣᱟ ᱥᱚᱯᱤᱝ, ᱟᱯᱮᱭᱟᱜ ᱡᱟᱦᱟᱸ ᱛᱤᱱᱟᱹᱜ ᱯᱨᱚᱰᱟᱠᱴ ᱠᱚ ᱢᱮᱱᱟᱜᱼᱟ ᱚᱱᱟ ᱠᱚ ᱟᱯᱮᱭᱟᱜ ᱯᱨᱚᱰᱟᱠᱴ ᱯᱮ ᱯᱨᱚᱢᱳᱥᱚᱱ ᱫᱟᱲᱮᱭᱟᱜᱼᱟ ᱤᱭᱩᱴᱤᱭᱩᱵ ᱥᱚᱯᱤᱝ ᱤᱭᱟᱹ ᱨᱮ᱾ ᱟᱨ ᱟᱯᱮ ᱪᱮᱱᱮᱞ ᱨᱮ ᱢᱮᱢᱵᱟᱨ ᱠᱚᱦᱚᱸ ᱯᱮ ᱮᱰ ᱫᱟᱲᱮᱭᱟᱠᱚᱣᱟ᱾ ᱛᱚ ᱚᱱᱟ ᱠᱚᱛᱮ ᱦᱚᱸ ᱟᱯᱮ ᱢᱤᱫ ᱦᱤᱥᱟᱹᱵ ᱢᱤᱫᱴᱟᱝ ᱢᱚᱱᱤᱴᱟᱭᱤᱡᱽ ᱞᱮᱠᱟᱜᱮ ᱠᱟᱹᱢᱤ ᱠᱟᱱᱟᱭ᱾ ᱛᱚ ᱱᱚᱣᱟ ᱠᱚᱫᱚ ᱩᱱᱟᱹᱜ ᱤᱭᱟᱹ ᱵᱟᱭ ᱦᱤᱡᱩᱜᱼᱟ᱾ ᱡᱩᱫᱤ ᱢᱮᱢᱵᱟᱨᱥᱤᱯ ᱠᱚ ᱤᱫᱤᱭᱟ, ᱟᱹᱰᱤ ᱠᱚᱢ ᱥᱚᱢ ᱚᱱᱠᱟ ᱤᱱᱠᱚᱢ ᱫᱟᱲᱮᱭᱟᱜᱼᱟ ᱯᱮ᱾ ᱛᱚ ᱟᱨ ᱡᱟᱦᱟᱸᱭ ᱠᱚ ᱥᱚᱨᱴ ᱵᱷᱤᱰᱤᱭᱳ ᱨᱮ, ᱢᱟᱱᱮ ᱯᱮ ᱵᱚᱸᱜᱟ ᱨᱮ 3 ᱞᱟᱠᱷᱥ ᱠᱚ ᱧᱮᱞ ᱟᱠᱟᱫᱼᱟ, 3 ᱞᱟᱠᱷᱥ ᱫᱚ ᱵᱟᱝᱟ, 3 ᱢᱤᱞᱤᱭᱚᱱ, 3 ᱢᱤᱞᱤᱭᱚᱱ, 1 ᱢᱤᱞᱤᱭᱚᱱ ᱦᱩᱭᱩᱜ ᱠᱟᱱᱟ 10 ᱞᱟᱠᱷ, ᱠᱷᱟᱱ 30 ᱞᱟᱠᱷ ᱦᱚᱲ ᱡᱩᱫᱤ ᱠᱚ ᱧᱮᱞ ᱟᱠᱟᱫᱼᱟ 90 ᱫᱤᱱ ᱨᱮ, ᱮᱱᱠᱷᱟᱱ ᱫᱚ ᱟᱯᱮ ᱦᱚᱸᱯᱮ ᱤᱞᱤᱡᱤᱵᱚᱞᱚᱜᱼᱟ super chat, super thanks, channel membership, ᱛᱚ ᱱᱚᱝᱠᱟᱱ ᱯᱷᱤᱪᱟᱨᱥ ᱯᱮ ᱧᱟᱢ ᱫᱟᱲᱮᱭᱟᱜᱼᱟ᱾ ᱛᱚ ᱱᱚᱣᱟ ᱢᱤᱫᱴᱟᱝ ᱟᱯᱰᱮᱴ ᱯᱮ ᱧᱮᱞ ᱠᱮᱫ ᱛᱟᱵᱚᱱᱟ᱾ ᱚᱱᱟ ᱛᱟᱭᱚᱢ ᱟᱨ ᱢᱤᱫᱴᱟᱝ ᱟᱯᱰᱮᱴ ᱦᱩᱭᱩᱜ ᱠᱟᱱᱟ, ᱱᱚᱣᱟ ᱱᱟᱦᱟᱜ ᱦᱳᱣᱟᱴᱥᱚᱯ ᱨᱮ ᱟᱯᱮ ᱪᱮᱱᱮᱞ ᱯᱮ ᱵᱮᱱᱟᱣ ᱫᱟᱲᱮᱭᱟᱜᱼᱟ᱾ ᱱᱚᱣᱟ ᱫᱚ ᱱᱤᱭᱟᱹ ᱦᱟᱹᱞᱤ ᱜᱮ ᱱᱟᱦᱟᱜ ᱠᱚ ᱨᱳᱞ ᱟᱣᱩᱴ ᱟᱠᱟᱫᱼᱟ᱾ ᱛᱚ ᱱᱚᱣᱟ ᱫᱚ ᱦᱟᱸᱜ ᱡᱩᱞᱟᱭ 23 ᱠᱚᱨᱮ ᱠᱷᱚᱱ ᱪᱟᱹᱞᱩ ᱟᱠᱟᱱᱟ᱾ ᱛᱚ ᱱᱤᱭᱟᱹ ᱥᱮᱯᱴᱮᱢᱵᱚᱨ ᱢᱟᱥᱚ ᱠᱷᱚᱱ ᱜᱮ ᱱᱟᱦᱟᱜ ᱥᱟᱱᱟᱢ ᱦᱚᱲ ᱴᱷᱮᱱ ᱱᱚᱣᱟ ᱯᱷᱤᱪᱟᱨ ᱥᱮᱴᱮᱨᱚᱜᱼᱟ᱾ ᱛᱚ ᱡᱟᱦᱟᱸᱭ ᱠᱚ ᱵᱟᱯᱮ ᱟᱯᱰᱮᱴ ᱟᱠᱟᱫ, ᱟᱯᱰᱮᱴ ᱛᱟᱵᱚᱱ ᱯᱮ ᱦᱳᱣᱟᱴᱥᱚᱯ, ᱟᱨ ᱟᱯᱮ ᱦᱚᱸ ᱢᱤᱫᱴᱟᱝ ᱤᱭᱩᱴᱤᱭᱩᱵᱽ ᱪᱮᱱᱮᱞ ᱞᱮᱠᱟ ᱟᱹᱰᱤᱜᱟᱱ ᱢᱟᱱᱮ ᱦᱳᱣᱟᱴᱥᱚᱯ ᱪᱮᱱᱮᱞ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱦᱳᱣᱟᱴᱥᱮᱯ ᱪᱮᱱᱮᱞ ᱦᱚᱛᱮ ᱛᱮᱦᱚᱸ ᱟᱯᱮ ᱯᱩᱭᱥᱟᱹ ᱯᱮ ᱤᱱᱠᱚᱢ ᱫᱟᱲᱮᱭᱟᱜᱼᱟ, ᱟᱯᱮᱭᱟᱜ ᱯᱨᱚᱰᱟᱠᱴ ᱟᱨ ᱟᱯᱮᱭᱟᱜ ᱯᱮ ᱯᱨᱚᱢᱳᱥᱚᱱ ᱫᱟᱲᱮᱭᱟᱜᱼᱟ, ᱥᱮᱭᱟᱨ ᱫᱟᱲᱮᱭᱟᱜᱼᱟ ᱯᱮ ᱞᱤᱝᱠ ᱮᱢᱟᱱ ᱠᱚ᱾ ᱛᱚ ᱡᱟᱦᱟᱸᱭ ᱠᱚ ᱵᱤᱡᱽᱱᱮᱥ ᱤᱭᱟᱹ ᱠᱚ ᱢᱮᱱᱟᱜ ᱠᱚᱣᱟ, ᱩᱱᱠᱩ ᱠᱚᱦᱚᱸ ᱟᱯᱮ ᱯᱮ ᱯᱨᱚᱢᱳᱥᱚᱱ ᱫᱟᱲᱮᱭᱟᱜᱼᱟ ᱱᱚᱣᱟ ᱦᱳᱣᱟᱴᱥᱚᱯ ᱪᱮᱱᱮᱞ ᱦᱚᱛᱮ ᱛᱮ, ᱟᱨ ᱱᱟᱣᱟ ᱱᱟᱣᱟ ᱟᱯᱰᱮᱴ ᱯᱮ ᱟᱹᱜᱩ ᱫᱟᱲᱮᱭᱟᱜᱼᱟ᱾ ᱛᱚᱵᱮ ᱱᱚᱣᱟ ᱦᱳᱣᱟᱴᱥᱚᱯ ᱪᱮᱱᱮᱞ ᱚᱠᱟ ᱞᱮᱠᱟ ᱛᱮᱯᱮ ᱵᱮᱱᱟᱣᱟ, ᱚᱱᱟ ᱜᱮ ᱱᱟᱦᱟᱜ ᱱᱮᱠᱥᱴ ᱵᱷᱤᱰᱤᱭᱳ ᱨᱮᱫᱚ ᱱᱟᱦᱟᱜ ᱱᱚᱜᱼᱚᱭ ᱱᱟᱦᱟᱜ ᱤᱧ ᱥᱮᱠᱮᱱᱰ ᱟᱯᱰᱮᱴ ᱫᱚ ᱱᱟᱦᱟᱜ ᱤᱧ ᱟᱹᱜᱩ ᱟᱠᱟᱫᱼᱟ᱾ ᱛᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱛᱚᱵᱮ ᱫᱚᱵᱚᱱ ᱮᱛᱚᱦᱚᱵ ᱞᱮᱜᱮ ᱥᱮᱠᱮᱱᱰ ᱟᱯᱰᱮᱴ᱾ ᱛᱚ ᱯᱩᱭᱞᱩ ᱟᱯᱮ ᱦᱳᱣᱟᱴᱥᱚᱯ ᱟᱯᱰᱮᱴ ᱦᱩᱭ ᱟᱯᱮᱭᱟ ᱯᱞᱮ ᱥᱴᱳᱨ ᱪᱟᱞᱟᱣ ᱠᱟᱛᱮᱫ᱾ ᱛᱚ ᱫᱮᱞᱟ ᱵᱚᱱ ᱤᱧ ᱤᱫᱤᱭᱮᱫ ᱯᱮᱭᱟ ᱱᱟᱦᱟᱜ ᱯᱞᱮ ᱥᱴᱳᱨ ᱛᱮ᱾ ᱯᱞᱮ ᱥᱴᱳᱨ ᱨᱮ ᱪᱟᱞᱟᱣ ᱠᱟᱛᱮᱫ ᱱᱚᱰᱮ ᱦᱳᱣᱟᱴᱥᱚᱯ ᱱᱚᱰᱮ ᱟᱯᱰᱮᱴ ᱛᱟᱵᱚᱱ ᱯᱮ᱾ ᱟᱯᱰᱮᱴ ᱪᱮᱛᱟᱱ ᱨᱮ ᱠᱞᱤᱠ ᱠᱟᱛᱮᱫ, ᱛᱚ ᱱᱚᱣᱟ ᱦᱚᱸ ᱯᱩᱨᱟᱹ ᱟᱹᱰᱤ ᱱᱟᱯᱟᱭ ᱯᱩᱭᱥᱟᱹ ᱯᱮ ᱤᱱᱠᱚᱢ ᱫᱟᱲᱮᱭᱟᱜᱼᱟ ᱟᱯᱮᱭᱟᱜ ᱡᱟᱦᱟᱸ ᱛᱤᱱᱟᱹᱜ ᱚᱱᱞᱟᱭᱤᱱ ᱵᱤᱡᱽᱱᱮᱥ ᱟᱨ ᱵᱟᱝ ᱯᱨᱚᱰᱟᱠᱴᱥ ᱠᱚᱯᱮ ᱤᱭᱟᱹᱭᱮᱫᱼᱟ᱾ ᱛᱚ ᱟᱨ ᱞᱤᱝᱠ ᱦᱚᱸᱯᱮ ᱤᱭᱟᱹ ᱫᱟᱲᱮᱭᱟᱜᱼᱟ᱾ ᱛᱚ ᱱᱚᱰᱮ ᱠᱷᱚᱱ ᱦᱚᱸ ᱟᱹᱰᱤ ᱱᱟᱯᱟᱭ᱾ ᱛᱚ ᱱᱟᱣᱟ ᱪᱮᱱᱮᱞ ᱦᱚᱸ ᱟᱨ ᱵᱟᱝᱠᱷᱟᱱ ᱡᱟᱦᱟᱸ ᱤᱭᱩᱴᱤᱭᱩᱵᱽ ᱨᱮᱯᱮ ᱵᱮᱱᱟᱣ ᱟᱠᱟᱫ, ᱚᱱᱟ ᱦᱚᱸ ᱢᱤᱫ ᱢᱤᱫ ᱪᱮᱱᱮᱞ ᱯᱮ ᱵᱮᱱᱟᱣ ᱫᱟᱲᱮᱭᱟᱜᱼᱟ᱾ ᱟᱨ ᱱᱚᱰᱮ ᱠᱷᱚᱱ ᱟᱹᱰᱤᱜᱟᱱ ᱴᱨᱟᱯᱷᱤᱠ ᱯᱮ ᱟᱹᱜᱩ ᱫᱟᱲᱮᱭᱟᱠᱚᱣᱟ, ᱢᱟᱱᱮ ᱵᱷᱤᱭᱩᱡᱽ ᱦᱮᱡ ᱦᱤᱡᱩᱜᱼᱟ᱾ ᱛᱚ ᱫᱮᱞᱟ ᱵᱚᱱ ᱧᱮᱞᱟ᱾ ᱛᱚ ᱱᱚᱣᱟ ᱫᱚ ᱱᱟᱦᱟᱜ ᱡᱚᱛᱚ ᱥᱮᱯᱴᱮᱢᱵᱚᱨ ᱱᱚᱣᱟ ᱤᱭᱟᱹ ᱨᱮᱜᱮ ᱱᱟᱦᱟᱜ, ᱥᱟᱞ ᱨᱮᱜᱮ ᱱᱟᱦᱟᱜ, ᱟᱨ ᱵᱟᱝ ᱥᱮᱯᱴᱮᱢᱵᱚᱨ ᱢᱟᱥᱚ ᱨᱮᱜᱮ ᱱᱟᱦᱟᱜ ᱱᱚᱣᱟ ᱨᱳᱞ ᱟᱣᱩᱴ ᱟᱠᱟᱱᱟ᱾ ᱛᱚ ᱫᱮᱞᱟ ᱵᱚᱱ ᱱᱚᱰᱮ ᱱᱟᱦᱟᱜ ᱞᱤᱧ ᱳᱯᱚᱱᱮᱜᱼᱟ, ᱱᱚᱰᱮ ᱠᱷᱚᱱ ᱜᱮ ᱰᱟᱭᱨᱮᱠᱴ ᱳᱯᱚᱱ ᱠᱟᱛᱮ ᱵᱚᱱ ᱧᱮᱞᱟ᱾ ᱛᱚ ᱜᱟᱛᱮ ᱠᱚ, ᱱᱚᱜᱼᱚᱭ ᱱᱟᱦᱟᱜ ᱯᱮ ᱧᱮᱞᱮᱜᱼᱟ ᱯᱞᱟᱥ ᱟᱭᱠᱚᱱ ᱨᱮ ᱱᱚᱰᱮ ᱯᱮ ᱠᱞᱤᱠᱟ, ᱱᱚᱰᱮ ᱠᱨᱤᱭᱮᱴ ᱪᱮᱱᱮᱞ, ᱱᱚᱰᱮ ᱱᱚᱣᱟ ᱯᱮ ᱱᱚᱜᱼᱚᱭ ᱯᱮ ᱦᱤᱡᱩᱜᱼᱟ ᱱᱚᱝᱠᱟᱱᱟᱜ ᱰᱮᱥᱵᱳᱨᱰ᱾ ᱱᱚᱰᱮ ᱠᱚᱱᱴᱤᱱᱤᱭᱩ ᱯᱮ, ᱠᱚᱱᱴᱤᱱᱤᱭᱩ ᱛᱚ ᱱᱚᱰᱮ ᱯᱷᱳᱴᱳ, ᱱᱚᱰᱮ ᱜᱮᱞᱟᱨᱤ ᱠᱷᱚᱱ ᱞᱤᱧ ᱤᱫᱤᱭᱟ᱾ ᱠᱚ ᱱᱚᱰᱮ ᱜᱮᱞᱟᱨᱤ ᱠᱷᱚᱱ ᱟᱵᱚ ᱱᱟᱦᱟᱜ ᱮᱰᱵᱷᱮᱱᱴᱮᱡᱽ ᱪᱮᱱᱮᱞ ᱨᱮᱭᱟᱜ ᱞᱳᱜᱳ ᱱᱟᱦᱟᱜ ᱞᱤᱧ ᱤᱫᱤᱭᱮᱜᱼᱟ, ᱱᱚᱰᱮ ᱞᱤᱧ ᱠᱞᱤᱠ ᱠᱮᱜᱼᱟ᱾ ᱠᱞᱤᱠ ᱠᱟᱛᱮ ᱱᱚᱰᱮ ᱱᱟᱦᱟᱜ ᱟᱯᱮ ᱯᱮ ᱨᱤᱥᱟᱭᱤᱡᱽ ᱫᱟᱲᱮᱭᱟᱜᱼᱟ᱾ ᱱᱚᱝᱠᱟ ᱱᱚᱣᱟ ᱠᱚᱨᱱᱚᱨ ᱤᱭᱟᱹ ᱠᱷᱚᱱ ᱯᱮ ᱱᱚᱝᱠᱟ ᱯᱮ ᱰᱨᱟᱜᱽ ᱟᱹᱜᱩᱭᱟ, ᱛᱚ ᱱᱚᱝᱠᱟ ᱯᱮ ᱨᱤᱥᱟᱭᱤᱡᱽ ᱫᱟᱲᱮᱭᱟᱜᱼᱟ᱾ ᱱᱚᱝᱠᱟ ᱯᱮ ᱨᱤᱥᱟᱭᱤᱡᱽ ᱠᱟᱛᱮ ᱰᱚᱱ ᱠᱮᱜᱼᱟ ᱯᱮ᱾ ᱰᱚᱱ ᱠᱟᱛᱮ ᱪᱮᱱᱮᱞ ᱱᱮᱢ ᱱᱚᱰᱮ ᱟᱯᱮ ᱡᱟᱦᱟᱸ ᱜᱮ ᱱᱟᱦᱟᱜ ᱮᱢ ᱥᱟᱱᱟᱭᱮᱫ ᱯᱮ, ᱡᱟᱦᱟᱸ ᱪᱮᱱᱮᱞ ᱱᱟᱦᱟᱜ ᱵᱮᱱᱟᱣ ᱥᱟᱱᱟᱭᱮᱫ ᱯᱮ, ᱱᱚᱣᱟ ᱫᱚ ᱟᱹᱞᱤᱧ ᱫᱚ ᱮᱵᱷᱮᱱ ᱴᱮᱠ ᱜᱮ ᱱᱟᱦᱟᱜ ᱞᱤᱧ ᱤᱭᱟᱹᱭᱮᱫᱼᱟ, ᱮᱵᱷᱮᱱ ᱴᱮᱠ᱾ ᱟᱨ ᱱᱚᱰᱮ ᱪᱮᱱᱮᱞ ᱨᱮᱭᱟᱜ ᱰᱮᱥᱠᱨᱤᱯᱥᱚᱱ ᱠᱚᱯᱤ ᱟᱹᱜᱩ ᱟᱠᱟᱫ ᱱᱟᱦᱟᱜ ᱞᱤᱧ, ᱱᱚᱰᱮ ᱞᱤᱧ ᱯᱮᱥᱴ ᱠᱮᱜᱼᱟ᱾ ᱛᱟᱨᱯᱚᱨᱮ ᱚᱱᱟ ᱛᱟᱭᱚᱢ ᱱᱚᱜᱼᱚᱭ ᱠᱨᱤᱭᱮᱴ ᱪᱮᱱᱮᱞ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱮᱱᱮᱞ ᱞᱤᱧ ᱵᱮᱱᱟᱣ ᱠᱮᱜᱼᱟ᱾ ᱛᱚ ᱟᱯᱮ ᱦᱚᱸ ᱱᱚᱝᱠᱟ ᱯᱮ ᱵᱮᱱᱟᱣ ᱫᱟᱲᱮᱭᱟᱜᱼᱟ᱾ ᱪᱮᱱᱮᱞ ᱞᱤᱝᱠ ᱱᱚᱰᱮ ᱠᱷᱚᱱ ᱯᱮ, ᱱᱚᱜᱼᱚᱭ ᱯᱮ ᱱᱚᱰᱮ ᱞᱤᱧ ᱠᱞᱤᱠ ᱠᱮᱜᱼᱟ, ᱚᱱᱟ ᱪᱮᱛᱟᱱ ᱨᱮ ᱱᱚᱜᱼᱚᱭ ᱦᱮᱡ ᱮᱱᱟ᱾ ᱱᱚᱰᱮ ᱠᱷᱚᱱ ᱯᱮ ᱯᱷᱚᱨᱣᱟᱨᱰ ᱫᱟᱲᱮᱭᱟᱜᱼᱟ ᱯᱮ, ᱥᱮᱭᱟᱨ ᱫᱟᱲᱮᱭᱟᱜᱼᱟ ᱯᱮ᱾ ᱱᱚᱣᱟ ᱰᱮᱥᱠᱨᱤᱯᱥᱚᱱ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ public channel, invite via link, invite via link, ᱱᱚᱣᱟ ᱦᱚᱸᱯᱮ ᱤᱭᱟᱹ ᱫᱟᱲᱮᱭᱟᱜᱼᱟ, ᱮᱰᱤᱴ ᱦᱚᱸᱯᱮ ᱮᱰᱤᱴ ᱫᱟᱲᱮᱭᱟᱜᱼᱟ᱾ ᱱᱚᱰᱮ ᱥᱮᱭᱟᱨ ᱚᱯᱥᱚᱱ ᱢᱮᱱᱟᱜᱼᱟ, ᱱᱚᱰᱮ ᱟᱯᱮ ᱤᱢᱮᱞ, ᱡᱤᱢᱮᱞ, ᱱᱚᱣᱟ ᱛᱮᱦᱚᱸ ᱯᱮ ᱥᱮᱭᱟᱨ ᱫᱟᱲᱮᱭᱟᱜᱼᱟ᱾ ᱛᱟᱨᱯᱚᱨᱮ ᱱᱚᱣᱟ ᱯᱷᱚᱨᱣᱟᱨᱰ ᱢᱮᱱᱟᱜᱼᱟ, ᱱᱚᱣᱟ ᱦᱚᱸᱯᱮ ᱯᱷᱚᱨᱣᱟᱨᱰ ᱫᱟᱲᱮᱭᱟᱜᱼᱟ᱾ ᱛᱚ ᱡᱟᱦᱟᱸ ᱛᱤᱱᱟᱹᱜ ᱟᱯᱮ ᱜᱨᱩᱯ ᱨᱮ, ᱦᱳᱣᱟᱴᱥᱮᱯ ᱨᱮ ᱢᱮᱱᱟᱜ ᱠᱚ, ᱩᱱᱠᱩ ᱦᱚᱸᱯᱮ ᱥᱮᱭᱟᱨ ᱫᱟᱲᱮᱭᱟᱜᱼᱟ᱾ ᱛᱚ ᱱᱚᱣᱟ ᱱᱟᱦᱟᱜ ᱞᱤᱝᱠ ᱤᱧ ᱮᱢᱮᱜᱼᱟ ᱠᱚᱢᱩᱱᱤᱴᱤ ᱯᱳᱥᱴ ᱨᱮ, ᱚᱸᱰᱮ ᱠᱷᱚᱱ ᱟᱯᱮ ᱯᱮ ᱱᱚᱰᱮ ᱦᱚᱸᱯᱮ ᱯᱷᱚᱞᱳ ᱫᱟᱲᱮᱭᱟᱜᱼᱟ᱾ ᱤᱱᱵᱷᱟᱭᱤᱴ ᱞᱤᱝᱠ, ᱱᱚᱰᱮ ᱠᱚᱯᱤ ᱞᱤᱝᱠ ᱟᱹᱞᱤᱧ, ᱥᱮᱱᱰ ᱵᱷᱟᱭᱟ ᱦᱳᱣᱟᱴᱥᱮᱯ, ᱠᱚᱯᱤ ᱞᱤᱝᱠ, ᱥᱴᱮᱴᱟᱥ ᱨᱮᱦᱚᱸ ᱯᱮ ᱮᱢ ᱫᱟᱲᱮᱭᱟᱜᱼᱟ᱾ ᱠᱚᱯᱤ ᱞᱤᱝᱠ, ᱥᱮᱭᱟᱨ ᱞᱤᱝᱠ, ᱱᱚᱰᱮ ᱞᱤᱧ ᱠᱚᱯᱤ ᱠᱮᱜᱼᱟ᱾ ᱛᱟᱵᱚ ᱠᱚᱢᱩᱱᱤᱴᱤ ᱯᱳᱥᱴ ᱨᱮᱦᱚᱸ ᱱᱟᱦᱟᱜ ᱞᱤᱧ ᱤᱭᱟᱹᱭᱮᱜᱼᱟ᱾ ᱛᱚ ᱱᱚᱜᱼᱚᱭ ᱯᱮ ᱧᱮᱞ ᱠᱮᱜᱼᱟ, ᱱᱚᱰᱮ ᱦᱚᱸ ᱟᱹᱰᱤᱜᱟᱱ ᱯᱳᱥᱴ ᱯᱮ ᱟᱲᱟᱜ ᱫᱟᱲᱮᱭᱟᱜᱼᱟ᱾ ᱛᱚ ᱱᱚᱰᱮ ᱱᱚᱣᱟ ᱯᱮ ᱧᱮᱞ ᱠᱮᱫ ᱛᱤᱧ᱾ ᱛᱚ ᱱᱚᱜᱼᱚ ᱱᱚᱰᱮ ᱠᱷᱚᱱ ᱯᱳᱥᱴ ᱟᱯᱮ ᱯᱮ ᱠᱨᱤᱭᱮᱴᱟ᱾ ᱱᱚᱜᱼᱚ ᱱᱚᱰᱮ ᱠᱷᱚᱱ ᱜᱮᱞᱟᱨᱤ, ᱠᱮᱢᱮᱨᱟ, ᱛᱚ ᱟᱨᱦᱚᱸ ᱱᱚᱰᱮ ᱟᱹᱰᱤᱜᱟᱱ ᱚᱯᱥᱚᱱ ᱢᱮᱱᱟᱜᱼᱟ᱾ ᱱᱚᱣᱟ ᱪᱮᱛᱟᱱ ᱨᱮ ᱡᱩᱫᱤ ᱵᱚᱱ ᱴᱮᱯᱟ, ᱱᱚᱰᱮ ᱟᱹᱞᱤᱧ ᱞᱤᱧ ᱚᱞ ᱱᱚᱜᱼᱚᱭ ᱛᱟᱨᱟ ᱟᱹᱞᱤᱧᱟᱜ ᱪᱮᱱᱮᱞ ᱤᱭᱟᱹ᱾ ᱱᱚᱣᱟ ᱞᱤᱧ ᱤᱭᱟᱹ ᱠᱮᱜᱼᱟ᱾ ᱱᱚᱣᱟ ᱪᱮᱱᱮᱞ ᱜᱮᱠᱚ ᱧᱮᱞ ᱫᱟᱲᱮᱭᱟᱜᱼᱟ᱾ ᱛᱚ ᱚᱱᱠᱟᱜᱮ ᱱᱚᱰᱮ ᱡᱟᱦᱟᱱᱟᱜ ᱜᱮ ᱠᱤ ᱯᱳᱥᱴ ᱯᱮ ᱠᱨᱤᱭᱮᱴ ᱫᱟᱲᱮᱭᱟᱜᱼᱟ, ᱯᱮ ᱚᱞ ᱫᱟᱲᱮᱭᱟᱜᱼᱟ ᱯᱮ᱾ ᱜᱤᱯᱷᱴ, ᱱᱩᱠᱩ ᱠᱚ ᱢᱮᱱᱟᱜ ᱠᱚᱣᱟ᱾ ᱠᱮᱢᱮᱨᱟ, ᱛᱚ ᱱᱚᱣᱟ ᱯᱮ ᱧᱮᱞ ᱠᱮᱫ ᱛᱟᱵᱚᱱᱟ᱾ ᱛᱚ ᱱᱚᱝᱠᱟ ᱟᱯᱮ ᱦᱚᱸᱯᱮ ᱵᱮᱱᱟᱣ ᱫᱟᱲᱮᱭᱟᱜᱼᱟ, ᱟᱹᱰᱤ ᱞᱮᱠᱟᱱ ᱟᱹᱰᱤ ᱪᱮᱱᱮᱞ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱜᱮ ᱵᱟᱨᱭᱟ ᱱᱤᱭᱩ ᱟᱯᱰᱮᱴ ᱫᱚ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱛᱚ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ, ᱱᱟᱯᱟᱭ ᱱᱟᱯᱟᱭ ᱵᱷᱤᱰᱤᱭᱳ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾